1 ᱡᱟᱱᱩᱣᱟᱨᱤ ᱥᱮᱴᱮᱨ ᱞᱮᱱᱠᱷᱟᱱ ᱟᱹᱰᱤ ᱦᱚᱲᱟᱜ ᱢᱚᱱᱮ ᱨᱮ ᱨᱟᱹᱥᱠᱟᱹ ᱥᱟᱨᱮᱲᱚᱜᱼᱟ᱾ ᱢᱮᱱᱠᱷᱟᱱ ᱟᱹᱫᱤᱵᱟᱹᱥᱤ ᱠᱚ ᱞᱟᱹᱜᱤᱫ 1 ᱡᱟᱱᱩᱣᱟᱨᱤ ᱫᱚ ᱠᱟᱞᱟ ᱫᱤᱵᱚᱥ ᱢᱮᱱᱛᱮ ᱢᱟᱱᱟᱣ ᱫᱚᱨᱠᱟᱨ᱾ ᱪᱮᱫᱟᱜ ᱥᱮ ᱟᱹᱫᱤᱵᱟᱹᱥᱤ ᱠᱚᱣᱟᱜ ᱥᱟᱶᱦᱮᱫ ᱱᱟᱜᱟᱢ ᱨᱮ 1 ᱡᱟᱱᱩᱣᱟᱨᱤ 1948 ᱨᱮ ᱠᱷᱟᱨᱥᱟᱣᱟ ᱜᱩᱞᱤᱠᱟᱸᱰ ᱦᱩᱭ ᱞᱮᱱᱟ᱾ ᱯᱩᱭᱞᱩ ᱛᱮ ᱡᱚᱦᱟᱨ᱾ ᱟᱵᱮᱱᱟᱜ ᱩᱯᱨᱩᱢ ᱠᱷᱟᱴᱚ ᱛᱮ ᱞᱟᱹᱭ ᱵᱤᱱ᱾ ᱥᱟᱱᱟᱢ ᱧᱮᱧᱮᱞᱤᱭᱟᱹ ᱠᱚ, ᱟᱯᱮ ᱴᱷᱮᱱ ᱩᱯᱨᱩᱢ ᱠᱷᱟᱴᱚ ᱢᱟᱪᱷᱟ ᱛᱮᱞᱤᱧ ᱞᱟᱹᱭᱟ᱾ ᱟᱹᱞᱤᱧ ᱫᱚ ᱥᱟᱣᱚᱱ, ᱟᱨ ᱵᱳᱠᱟᱨᱳ ᱰᱤᱥᱴᱨᱤᱠᱴ ᱠᱷᱚᱱ ᱞᱤᱧ ᱦᱮᱡ ᱟᱠᱟᱱᱟ, ᱯᱮᱴᱮᱨᱵᱟᱸᱫᱷ ᱯᱨᱚᱠᱷᱚᱸᱰ, ᱟᱹᱛᱩ ᱛᱟᱞ ᱠᱩᱥᱢᱟᱡᱟᱨᱟ᱾ ᱜᱚᱢᱠᱮ, ᱱᱚᱰᱮ ᱡᱟᱦᱟᱸ ᱵᱚᱱ ᱦᱮᱡ ᱟᱠᱟᱱᱟ, ᱱᱤᱱᱟᱹᱜ ᱰᱷᱮᱨ ᱦᱚᱲ ᱵᱚᱱ ᱦᱮᱡ ᱡᱟᱣᱨᱟ ᱟᱠᱟᱱᱟ, ᱱᱚᱰᱮ ᱫᱚ ᱪᱮᱫ ᱦᱩᱭ ᱞᱮᱱᱛᱮ ᱱᱤᱱᱟᱹᱜ ᱰᱷᱮᱨ ᱦᱚᱲ ᱵᱚᱱ ᱦᱮᱡ ᱡᱟᱣᱨᱟ ᱟᱠᱟᱱᱟ? ᱧᱮᱞ ᱵᱮᱱ ᱜᱚᱢᱠᱮ, ᱱᱚᱰᱮ ᱫᱚ ᱛᱮᱦᱮᱧ ᱫᱚ ᱟᱹᱰᱤ ᱫᱩᱠᱷᱟᱹᱛ ᱨᱮᱱᱟᱜ ᱜᱷᱚᱴᱱᱟ ᱠᱟᱱᱟ᱾ ᱪᱮᱫᱟᱜ ᱥᱮ 1 ᱡᱟᱱᱩᱣᱟᱨᱤ 1948 ᱨᱮ ᱟᱵᱚᱨᱮᱱ ᱦᱟᱯᱲᱟᱢ ᱠᱚᱠᱚ ᱥᱟᱹᱦᱤᱫ ᱞᱮᱱ ᱠᱷᱟᱹᱛᱤᱨ ᱛᱮ ᱱᱤᱱᱟᱹᱜ ᱧᱮᱧᱮᱞᱤᱭᱟᱹ ᱠᱚᱵᱚᱱ ᱡᱟᱨᱣᱟ ᱟᱠᱟᱱᱟ ᱱᱚᱰᱮ᱾ ᱱᱚᱰᱮ ᱧᱮᱧᱮᱞᱤᱭᱟᱹ ᱠᱚ ᱥᱟᱱᱟᱢ ᱦᱮᱡ ᱡᱟᱣᱨᱟ ᱠᱟᱛᱮ ᱱᱚᱰᱮ ᱫᱩᱞ ᱥᱩᱱᱩᱢ ᱦᱩᱭᱩᱜ ᱠᱟᱱᱟ᱾ ᱥᱟᱱᱟᱢ ᱠᱚᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱰᱮ ᱵᱚᱸᱜᱟ ᱵᱩᱨᱩ ᱠᱚ ᱥᱟᱱᱟᱢ ᱦᱩᱭᱩᱜ ᱠᱟᱱ ᱛᱟᱵᱚᱱᱟ᱾ ᱢᱟ, ᱟᱨ ᱤᱱᱟᱹ ᱥᱟᱞᱟᱜ ᱛᱮ ᱜᱚᱢᱠᱮ, ᱟᱨᱚ ᱟᱢ ᱴᱷᱮᱱ ᱟᱨᱫᱟᱥ, ᱟᱨᱚ ᱠᱩᱠᱞᱤᱧ ᱫᱚᱦᱚᱭᱟ ᱡᱮ ᱱᱤᱛ ᱨᱮᱱ ᱯᱟᱹᱴᱷᱩᱣᱟᱹ ᱜᱤᱫᱽᱨᱟᱹ ᱠᱚ ᱡᱟᱦᱟᱸ ᱟᱵᱚ ᱥᱟᱛᱟᱢ ᱤᱭᱩᱱᱤᱵᱷᱟᱨᱥᱤᱴᱤ ᱭᱟ ᱛᱚ ᱠᱚᱞᱮᱡᱽ ᱦᱩᱭᱩᱜ, ᱟᱵᱚᱣᱟᱜ ᱥᱟᱛᱟᱢ ᱪᱮᱛᱟᱱ ᱛᱮ ᱵᱟᱝ ᱧᱮᱞ ᱧᱟᱢᱚᱜ ᱠᱟᱱᱟ ᱱᱤᱛ ᱱᱚᱣᱟ ᱠᱚ ᱜᱷᱚᱴᱱᱟ, ᱡᱟᱦᱟᱸ ᱟᱹᱫᱤᱵᱟᱹᱥᱤ ᱠᱚᱣᱟᱜ ᱜᱷᱚᱴᱱᱟ ᱪᱮᱛᱟᱱ ᱨᱮ ᱱᱤᱛ ᱦᱟᱹᱵᱤᱡ ᱛᱮ ᱡᱟᱹᱥᱛᱤ ᱠᱟᱭᱛᱮ ᱵᱟᱝ ᱧᱮᱞ ᱧᱟᱢᱚᱜ ᱠᱟᱱᱟ᱾ ᱱᱚᱣᱟ ᱪᱮᱛᱟᱱ ᱨᱮ ᱟᱵᱮᱱᱟᱜ ᱪᱮᱫ ᱢᱮᱱ ᱥᱟᱱᱟ ᱵᱮᱱᱟ ᱜᱚᱢᱠᱮ? ᱥᱟᱹᱨᱤ ᱠᱟᱛᱷᱟ ᱵᱮᱱ ᱢᱮᱱᱫᱟ ᱜᱚᱢᱠᱮ᱾ ᱟᱵᱚ ᱡᱟᱦᱟᱸ ᱞᱮᱠᱟ ᱵᱚᱱ ᱵᱟᱲᱟᱭᱟ ᱤᱛᱤᱦᱟᱥᱤᱠ ᱜᱷᱚᱴᱱᱟ, ᱡᱟᱦᱟᱸ ᱫᱚᱠᱚ ᱢᱮᱛᱟᱜ ᱠᱟᱱᱟ ᱡᱟᱞᱤᱭᱟᱣᱟᱞᱟ ᱵᱟᱜᱽ ᱠᱟ ᱦᱚᱛᱭᱟᱠᱟᱸᱰ, ᱚᱱᱟ ᱞᱮᱠᱟ ᱜᱮ ᱱᱚᱣᱟ ᱫᱚ ᱢᱤᱫ ᱯᱨᱚᱠᱟᱨ ᱨᱮᱱᱟᱜ ᱠᱷᱟᱨᱥᱟᱣᱟ ᱡᱤᱞᱟᱹ ᱨᱮᱱᱟᱜ ᱜᱩᱞᱤᱠᱟᱸᱰ ᱜᱷᱚᱴᱱᱟ ᱠᱟᱱᱟ᱾ ᱱᱚᱣᱟ ᱫᱚ ᱟᱵᱚ ᱤᱛᱤᱦᱟᱥ ᱨᱮ ᱵᱟᱵᱚᱱ ᱧᱮᱞ ᱫᱟᱲᱮᱭᱟᱜ ᱠᱟᱱᱟ, ᱤᱛᱤᱦᱟᱥ ᱨᱮᱱᱟᱜ ᱠᱳᱭ ᱯᱟᱱᱱᱟ ᱨᱮ ᱵᱟᱵᱚᱱ ᱧᱮᱞ ᱫᱟᱲᱮᱭᱟᱜ ᱠᱟᱱᱟ᱾ ᱪᱮᱫᱟᱜ ᱥᱮ ᱟᱵᱚᱣᱟᱜ ᱠᱳᱭ ᱞᱤᱠᱷᱤᱛ ᱵᱟᱹᱱᱩᱜᱼᱟ᱾ ᱚᱱᱟᱛᱮ ᱟᱹᱞᱤᱧ ᱥᱚᱨᱠᱟᱨ ᱴᱷᱮᱱ ᱠᱷᱚᱱ ᱞᱤᱧ ᱢᱮᱱᱟ, ᱟᱵᱚᱣᱟᱜ ᱱᱚᱣᱟ ᱤᱛᱤᱦᱟᱥᱤᱠ ᱜᱷᱚᱴᱱᱟ ᱚᱞᱚᱜ ᱫᱚᱨᱠᱟᱨ᱾ ᱪᱮᱫᱟᱜ ᱥᱮ ᱚᱞᱚᱜ ᱱᱤᱭᱟᱹ ᱛᱮ ᱫᱚᱨᱠᱟᱨ, ᱠᱟᱦᱮ ᱠᱤ ᱟᱵᱚ ᱟᱹᱰᱤ ᱟᱭᱢᱟ ᱦᱚᱲ ᱵᱟᱵᱚᱱ ᱵᱟᱲᱟᱭᱟ ᱠᱤ ᱱᱚᱣᱟ ᱠᱷᱟᱨᱥᱟᱣᱟ ᱜᱩᱞᱤᱠᱟᱸᱰ ᱫᱚ ᱪᱮᱫ ᱠᱟᱱᱟ᱾ ᱟᱨ ᱵᱟᱵᱚᱱ ᱵᱟᱲᱟᱭ ᱠᱷᱟᱹᱛᱤᱨ ᱟᱭᱢᱟ ᱦᱚᱲ ᱵᱟᱠᱚ ᱵᱟᱲᱟᱭᱟ, ᱚᱱᱟ ᱠᱷᱟᱹᱛᱤᱨ ᱵᱟᱠᱚ ᱦᱮᱡ ᱥᱮᱴᱮᱨ ᱫᱟᱲᱮᱭᱟᱜ ᱠᱟᱱᱟ᱾ ᱪᱮᱫᱟᱜ ᱥᱮ ᱟᱹᱞᱤᱧ ᱦᱚᱸ ᱵᱟᱹᱞᱤᱧ ᱵᱟᱲᱟᱭ ᱠᱟᱱ ᱛᱟᱦᱮᱱᱟ᱾ ᱪᱮᱫᱟᱜ ᱥᱮ ᱟᱹᱞᱤᱧ ᱜᱮᱭᱟᱱ ᱵᱩᱫᱽᱫᱷᱤ ᱦᱮᱡ ᱟᱹᱞᱤᱧᱟ, ᱚᱱᱟ ᱛᱮᱞᱤᱧ ᱵᱟᱲᱟᱭ ᱫᱟᱲᱮᱭᱟᱫᱟ᱾ ᱚᱱᱟᱛᱮ ᱟᱨᱦᱚᱸ ᱞᱤᱧ ᱟᱨᱫᱟᱥᱚᱜᱼᱟ ᱪᱮᱫ ᱟᱨ ᱟᱵᱚᱨᱮᱱ ᱵᱚᱝᱥᱚᱡᱽ ᱠᱚ ᱦᱤᱡᱩᱜ ᱠᱟᱱᱟ, ᱪᱤᱠᱟᱹ ᱛᱮᱠᱚ ᱵᱟᱲᱟᱭᱟ ᱠᱤ ᱱᱚᱣᱟ ᱫᱚ ᱠᱷᱟᱨᱥᱟᱣᱟ ᱜᱩᱞᱤ ᱪᱮᱫ ᱠᱷᱟᱹᱛᱤᱨ ᱦᱩᱭ ᱞᱮᱱᱟ? ᱜᱚᱢᱠᱮ, ᱟᱨᱚ ᱟᱵᱮᱱ ᱴᱷᱮᱱ ᱠᱩᱠᱞᱤ ᱞᱤᱧ ᱫᱚᱦᱚᱭᱟ, ᱡᱟᱦᱟᱸ ᱱᱚᱰᱮ ᱠᱚ ᱞᱟᱹᱭᱟ 1 ᱡᱟᱱᱩᱣᱟᱨᱤ 1948 ᱨᱮ ᱦᱟᱡᱟᱨᱚ ᱥᱚᱝᱠᱷᱭᱟ, ᱭᱟᱱᱤ 2000 ᱜᱟᱱ ᱦᱚᱲ ᱠᱚ ᱜᱚᱡ ᱞᱮᱱ ᱛᱟᱦᱮᱱᱟ, ᱜᱩᱞᱤ ᱜᱚᱡ ᱞᱮᱱ ᱛᱟᱦᱮᱱᱟ᱾ ᱟᱨ ᱡᱟᱦᱟᱸ ᱠᱚ ᱜᱚᱡ ᱫᱚ ᱟᱭᱢᱟ ᱠᱚ ᱜᱚᱡ ᱞᱮᱱ ᱛᱟᱦᱮᱱᱟ, ᱢᱮᱱᱠᱷᱟᱱ ᱱᱚᱰᱮ ᱠᱷᱚᱱ ᱜᱚᱡ ᱠᱟᱛᱮ ᱡᱟᱦᱟᱸ ᱠᱚᱫᱚ ᱠᱩᱸᱭ ᱨᱮᱠᱚ ᱠᱷᱟᱫᱽᱞᱮ ᱞᱮᱫ ᱠᱚᱣᱟ, ᱟᱨ ᱚᱱᱟ ᱵᱮᱜᱚᱨ ᱛᱮ ᱟᱫᱷᱟ ᱠᱚᱫᱚ ᱥᱟᱨᱮᱡ ᱠᱚ ᱥᱟᱱᱟᱢ ᱥᱟᱨᱟᱱᱰᱟ ᱵᱤᱨ ᱛᱮ ᱞᱟᱜᱽᱵᱷᱟᱜᱽ ᱞᱮᱠᱷᱟ ᱞᱮᱠᱟᱛᱮ ᱧᱮᱞ ᱧᱟᱢᱚᱜ ᱠᱟᱱᱟ, ᱡᱟᱦᱟᱸ ᱟᱵᱚ ᱯᱷᱮᱥᱵᱩᱠ ᱟᱨ ᱤᱭᱩᱴᱩᱵᱽ ᱠᱚᱨᱮ ᱵᱚᱱ ᱧᱮᱞ ᱧᱟᱢᱟ, ᱡᱟᱦᱟᱸ 10,000, 10 ᱴᱨᱟᱠ ᱜᱟᱱ ᱦᱚᱲ ᱱᱚᱰᱮ ᱠᱷᱚᱱ ᱤᱫᱤ ᱠᱟᱛᱮ ᱦᱟᱱᱟ ᱥᱟᱨᱟᱱᱰᱟ ᱵᱤᱨ ᱨᱮᱠᱚ ᱜᱤᱰᱤ ᱞᱮᱫ ᱠᱚᱣᱟ᱾ ᱱᱤᱛ ᱦᱟᱹᱵᱤᱡ ᱛᱮ ᱟᱵᱚᱣᱟᱜ ᱥᱟᱛᱟᱢ ᱪᱮᱛᱟᱱ ᱨᱮ ᱥᱟᱹᱨᱤᱜᱮ ᱥᱚᱨᱠᱟᱨ ᱱᱤᱛ ᱯᱟᱹᱴᱷᱩᱣᱟᱹ ᱠᱚ ᱪᱮᱛᱟᱱ ᱩᱱᱟᱹᱜ ᱵᱟᱭ ᱢᱮᱫ ᱞᱩᱛᱩᱨᱟᱜ ᱠᱟᱱᱟ᱾ ᱟᱹᱞᱤᱧ ᱨᱚᱲ ᱥᱟᱱᱟ ᱞᱤᱧᱟ, ᱢᱮᱱᱫᱚ ᱟᱵᱚ ᱱᱩᱱᱟᱹᱜ ᱟᱭᱢᱟ ᱡᱟᱭᱜᱟ ᱠᱷᱚᱱ ᱵᱚᱱ ᱦᱮᱡ ᱠᱟᱱᱟ, ᱥᱟᱱᱛᱟᱲ ᱵᱚᱱ ᱦᱮᱡ ᱠᱟᱱᱟ, ᱢᱩᱱᱰᱟ ᱵᱚᱱ ᱦᱮᱡ ᱠᱟᱱᱟ, ᱟᱨ ᱟᱭᱢᱟ ᱡᱟᱹᱛᱤ ᱠᱚ ᱦᱮᱡ ᱠᱟᱱᱟ᱾ ᱟᱵᱚ ᱠᱚᱯᱟᱨᱮᱴ ᱞᱟᱹᱜᱤᱫ ᱟᱵᱚᱨᱮᱱ ᱯᱩᱞᱤᱥ ᱯᱨᱚᱥᱟᱥᱚᱱ ᱠᱚ ᱦᱮᱡ ᱠᱟᱱᱟ, ᱟᱹᱰᱤ ᱥᱩᱵᱮᱵᱚᱥᱛᱷᱤᱛ ᱛᱟᱹᱨᱤᱠᱟ ᱛᱮ ᱟᱵᱚ ᱠᱚ ᱠᱚᱯᱟᱨᱮᱴ ᱮᱫ ᱵᱚᱱᱟ᱾ ᱥᱚᱵᱥᱮ ᱯᱟᱦᱞᱮ ᱢᱚᱡᱽ ᱫᱚᱞᱤᱧ ᱵᱩᱡᱷᱟᱹᱣ ᱠᱮᱫᱟ ᱦᱤᱡᱩᱜ ᱠᱷᱚᱱ ᱯᱟᱹᱦᱤᱞ ᱟᱨᱚ ᱡᱟᱭᱜᱟ ᱨᱮᱵᱚᱱ ᱥᱮᱱ ᱠᱟᱱᱟ, ᱚᱱᱟ ᱡᱟᱭᱜᱟ ᱨᱮ ᱪᱟᱯᱚᱞ ᱟᱛᱮ ᱜᱮᱵᱚᱱ ᱵᱚᱞᱚᱜ ᱠᱟᱱᱟ, ᱡᱩᱛᱟᱹ ᱟᱛᱮ ᱜᱮᱵᱚᱱ ᱵᱚᱞᱚᱜ ᱠᱟᱱᱟ᱾ ᱢᱮᱱᱠᱷᱟᱱ ᱛᱤᱦᱤᱧ ᱟᱹᱰᱤ ᱠᱷᱩᱥᱤ ᱞᱤᱧ ᱵᱩᱡᱷᱟᱹᱣ ᱠᱮᱫᱟ ᱠᱤ ᱥᱟᱱᱟᱢ ᱧᱮᱧᱮᱞᱤᱭᱟᱹ ᱠᱚ, ᱥᱟᱱᱟᱢ ᱯᱩᱡᱟᱹᱜ ᱣᱟᱞᱟ ᱠᱚ ᱡᱚᱛᱚ ᱜᱮ ᱪᱟᱯᱚᱞ ᱵᱟᱦᱨᱮ ᱨᱮᱵᱚᱱ ᱛᱩᱫ ᱦᱚᱴᱚ ᱠᱟᱫᱟ ᱟᱨ ᱱᱚᱰᱮ ᱵᱚᱱ ᱵᱚᱞᱚ ᱠᱟᱱᱟ᱾ ᱢᱤᱫ ᱯᱨᱚᱠᱟᱨ ᱨᱮᱱᱟᱜ ᱫᱚ ᱥᱚᱢᱢᱟᱱᱤᱛ ᱜᱷᱚᱴᱱᱟ ᱠᱟᱱᱟ᱾ ᱚᱱᱟᱛᱮ ᱟᱹᱞᱤᱧ ᱞᱤᱧ ᱢᱮᱱᱟ ᱠᱤ ᱟᱵᱚ ᱫᱚ ᱱᱚᱝᱠᱟ ᱜᱮ ᱦᱳᱱᱟ ᱪᱟᱦᱤᱭᱮ, ᱠᱤᱭᱩᱸᱠᱤ ᱟᱵᱚ ᱫᱚ ᱪᱟᱯᱚᱞ ᱦᱚᱨᱚᱜ ᱠᱟᱛᱮ ᱫᱚ ᱱᱚᱰᱮ ᱯᱩᱡᱟᱹ ᱥᱛᱷᱟᱱ ᱨᱮᱫᱚ ᱵᱟᱝ ᱵᱚᱞᱚᱜ ᱫᱚᱨᱠᱟᱨ᱾ ᱢᱟ ᱫᱚᱢᱮ ᱠᱷᱩᱥᱤ ᱞᱤᱧ ᱵᱩᱡᱷᱟᱹᱣ ᱠᱮᱫᱟ ᱢᱮᱱᱫᱚ ᱱᱚᱣᱟ᱾ ᱥᱟᱱᱟᱢ ᱠᱟᱹᱢᱤᱭᱟᱹ ᱠᱚ ᱱᱚᱰᱮ ᱨᱮᱱ ᱦᱮᱡ ᱟᱠᱟᱱ, ᱱᱚᱰᱮ ᱨᱮᱱ ᱠᱟᱹᱢᱤᱭᱟᱹ ᱠᱚ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱟᱦᱟᱸ ᱟᱯᱮᱭᱟᱜ ᱥᱩᱵᱮᱵᱚᱥᱛᱷᱟ ᱱᱚᱜᱼᱚ ᱱᱚᱝᱠᱟ ᱯᱮ ᱫᱚᱦᱚ ᱟᱠᱟᱫᱼᱟ, ᱡᱟᱦᱟᱸ ᱟᱵᱚ ᱠᱚᱣᱟᱜ ᱯᱩᱡᱟᱹᱜ ᱡᱟᱭᱜᱟ, ᱟᱵᱚ ᱫᱚ ᱥᱟᱹᱨᱤᱜᱮ ᱯᱩᱡᱟᱹᱜ ᱡᱟᱭᱜᱟ ᱛᱮᱫᱚ ᱟᱵᱚ ᱵᱟᱵᱚᱱ ᱟᱹᱜᱩ ᱫᱟᱲᱮᱭᱟᱜᱼᱟ ᱟᱵᱚᱣᱟᱜ ᱪᱟᱯᱚᱞ ᱪᱟᱴᱠᱤ ᱮᱢᱟᱱ ᱠᱚᱫᱚ᱾ ᱚᱱᱟ ᱞᱟᱹᱜᱤᱫ ᱛᱮ ᱢᱟ ᱥᱟᱭ ᱥᱟᱭ ᱥᱟᱨᱦᱟᱣ ᱟᱨ ᱡᱚᱦᱟᱨ᱾ ᱟᱨᱚ ᱟᱯᱮ ᱴᱷᱮᱱ ᱠᱷᱚᱱ ᱟᱨᱫᱟᱥ ᱞᱤᱧ ᱫᱚᱦᱚᱭᱟ, ᱟᱹᱞᱤᱧ ᱯᱟᱦᱴᱟ ᱥᱮᱫ ᱠᱷᱚᱱ, ᱢᱮᱱᱫᱚ ᱟᱹᱞᱤᱧᱟᱜ ᱢᱟᱫᱽᱫᱷᱚᱢ ᱛᱮ ᱡᱩᱫᱤ ᱟᱯᱮ ᱴᱷᱮᱱ ᱥᱩᱪᱱᱟ ᱯᱚᱦᱪᱟᱜ ᱠᱟᱱᱟ, ᱢᱮᱱᱫᱚ ᱱᱚᱣᱟ ᱠᱷᱟᱨᱥᱟᱣᱟ ᱜᱩᱞᱤᱠᱟᱱᱰ ᱦᱩᱭ ᱞᱮᱱᱟ, ᱚᱱᱟ ᱠᱷᱟᱹᱛᱤᱨ ᱛᱮ ᱟᱯᱮ ᱡᱩᱫᱤ ᱥᱚᱠᱪᱷᱚᱢ ᱢᱮᱱᱟᱜ ᱯᱮᱭᱟ, ᱟᱜᱟᱨ ᱯᱚᱥᱤᱵᱚᱞ ᱢᱮᱱᱟᱜᱼᱟ, ᱢᱮᱱᱠᱷᱟᱱ ᱟᱵᱚ ᱟᱜᱽᱞᱟ ᱱᱮᱥ ᱫᱚ ᱵᱟᱯᱮ ᱦᱮᱡ ᱫᱟᱲᱮᱭᱟᱫᱟ, ᱢᱮᱱᱠᱷᱟᱱ ᱟᱜᱽᱞᱟ 1 ᱡᱟᱱᱩᱣᱟᱨᱤ ᱨᱮ ᱥᱚᱦᱚᱨ ᱥᱮᱴᱮᱨᱚᱜ ᱛᱟᱵᱚᱱ ᱯᱮ, ᱧᱮᱞ ᱯᱮ, ᱫᱩᱠ ᱨᱮᱱᱟᱜ ᱜᱷᱚᱴᱱᱟ ᱠᱟᱱᱟ᱾ ᱚᱱᱟ ᱠᱷᱟᱹᱛᱤᱨ ᱟᱹᱞᱤᱧ ᱞᱤᱧ ᱢᱮᱱᱟ, ᱟᱯᱮ ᱦᱚᱸ ᱥᱚᱦᱚᱨ ᱥᱮᱴᱮᱨᱚᱜ ᱯᱮ᱾ ᱜᱚᱢᱠᱮ, ᱱᱚᱰᱮ ᱟᱨᱚ ᱢᱤᱫᱴᱮᱡ ᱠᱩᱠᱞᱤ ᱟᱹᱞᱤᱧ ᱫᱤᱥᱟᱹ ᱦᱮᱡ ᱟᱹᱞᱤᱧᱟ, ᱡᱟᱦᱟᱸ ᱱᱤᱛ ᱦᱟᱹᱵᱤᱡ ᱛᱮ ᱟᱵᱚᱨᱮᱱ ᱱᱟᱣᱭᱩᱣᱟᱠ ᱠᱚᱲᱟ ᱠᱚ ᱡᱟᱦᱟᱸ ᱧᱮᱞ ᱠᱚᱵᱮᱱ, ᱡᱟᱦᱟᱸ ᱱᱚᱰᱮ ᱠᱚ ᱦᱤᱡᱩᱜ ᱠᱟᱱᱟ ᱰᱷᱮᱨ ᱯᱩᱡᱟᱹ, ᱩᱱᱠᱩ ᱪᱮᱛᱟᱱ ᱨᱮ ᱟᱵᱚ ᱪᱮᱫ ᱢᱮᱱ ᱥᱟᱱᱟ ᱵᱮᱱᱟ? ᱟᱹᱞᱤᱧ ᱱᱤᱭᱟᱹ ᱢᱮᱱ ᱥᱟᱱᱟ ᱞᱤᱧᱟ ᱠᱤ ᱟᱵᱚ ᱡᱟᱦᱟᱸ ᱵᱚᱱ ᱯᱩᱡᱟᱹᱜ ᱠᱟᱱᱟ, ᱢᱮᱱᱫᱚ ᱪᱮᱫ ᱠᱷᱟᱹᱛᱤᱨ ᱵᱚᱱ ᱯᱩᱡᱟᱹᱜ ᱠᱟᱱᱟ, ᱯᱩᱡᱟᱹ ᱨᱮᱱᱟᱜ ᱢᱟᱠᱥᱟᱫ ᱪᱮᱫ ᱠᱟᱱᱟ? ᱯᱩᱡᱟᱹᱜ ᱠᱟ ᱢᱚᱛᱞᱚᱵ ᱟᱭᱥᱮ ᱫᱚ ᱵᱟᱝ, ᱢᱟᱱᱮ ᱦᱮᱡ ᱮᱱᱟ ᱵᱚᱱ, ᱯᱩᱡᱟᱹᱭᱮᱱᱟ ᱵᱚᱱ, ᱪᱟᱞᱟᱣ ᱮᱱᱟ, ᱚᱱᱟ ᱠᱟᱛᱷᱟ ᱫᱚ ᱵᱟᱝ ᱠᱟᱱᱟ᱾ ᱫᱚ ᱫᱩᱠ ᱨᱮᱱᱟᱜ ᱜᱷᱚᱴᱱᱟ ᱠᱟᱱᱟ ᱜᱚᱢᱠᱮ᱾ ᱟᱨᱚ ᱟᱹᱞᱤᱧ ᱱᱤᱭᱟᱹ ᱞᱤᱧ ᱟᱨᱫᱟᱥ ᱞᱤᱧ ᱫᱚᱦᱚᱭᱟ, ᱱᱚᱝᱠᱟ ᱫᱩᱵᱟᱨᱟ ᱟᱵᱚ ᱛᱟᱞᱟᱨᱮ ᱱᱚᱝᱠᱟ ᱵᱟᱝ ᱦᱩᱭᱩᱜ ᱢᱟ᱾ ᱡᱟᱦᱟᱸ ᱵᱮᱱ ᱞᱟᱹᱭ ᱠᱮᱜᱼᱟ, ᱴᱨᱟᱠ ᱴᱨᱟᱠ ᱦᱚᱲ ᱠᱚ ᱜᱚᱡ ᱠᱮᱫ ᱠᱚᱣᱟ, ᱤᱫᱤ ᱠᱮᱫ ᱠᱚᱣᱟ ᱠᱚ, ᱠᱩᱭ ᱨᱮᱠᱚ ᱠᱷᱟᱸᱡᱚ ᱠᱮᱫ ᱠᱚᱣᱟ, ᱚᱱᱟ ᱫᱚ ᱵᱟᱹᱲᱤᱡ ᱫᱚᱢᱮ ᱢᱟᱨᱟᱝ ᱫᱩᱠ ᱨᱮᱱᱟᱜ ᱜᱷᱚᱴᱱᱟ ᱠᱟᱱᱟ᱾ ᱚᱱᱟᱛᱮ ᱟᱹᱞᱤᱧ ᱞᱤᱧ ᱢᱮᱱᱟ, ᱫᱚᱵᱟᱨᱟ ᱱᱚᱣᱟ ᱜᱷᱚᱴᱱᱟ ᱵᱟᱝ ᱦᱩᱭᱩᱜ ᱫᱚᱨᱠᱟᱨ᱾ ᱪᱮᱫᱟᱜ ᱥᱮ ᱱᱚᱣᱟ ᱫᱚ ᱟᱯᱮ ᱦᱚᱸᱯᱮ ᱩᱭᱦᱟᱹᱨ ᱫᱟᱲᱮᱭᱟᱜ ᱠᱟᱱᱟ ᱛᱤᱱᱟᱹᱜ ᱫᱩᱠᱷᱟᱹᱫ ᱜᱷᱚᱴᱱᱟ ᱠᱟᱱᱟ᱾ ᱟᱹᱞᱤᱧ ᱫᱚ ᱟᱯᱥᱳᱥ ᱞᱤᱧ ᱵᱩᱡᱷᱟᱹᱣ ᱮᱫᱟ, ᱱᱚᱰᱮ ᱦᱮᱡ ᱠᱟᱛᱮ ᱟᱭᱢᱟ ᱦᱚᱲ ᱞᱤᱧ ᱧᱮᱞᱮᱫ ᱠᱚᱣᱟ ᱥᱩᱠ ᱫᱩᱠ ᱨᱮ, ᱚᱠᱚᱭ ᱦᱚᱲ ᱞᱤᱧ ᱧᱮᱞᱮᱫ ᱠᱚᱣᱟ ᱠᱷᱩᱥᱤ ᱨᱮ, ᱢᱮᱱᱠᱷᱟᱱ ᱨᱤᱭᱮᱞᱤ ᱵᱟᱥᱛᱟᱣ ᱨᱮ ᱡᱩᱫᱤ ᱵᱮᱱ ᱧᱮᱞᱟ, ᱢᱮᱱᱠᱷᱟᱱ ᱱᱚᱣᱟ ᱫᱚ ᱟᱹᱰᱤ ᱫᱩᱠ ᱨᱮᱱᱟᱜ ᱜᱷᱚᱴᱱᱟ ᱠᱟᱱᱟ᱾ ᱚᱱᱟ ᱢᱮᱱ ᱠᱟᱛᱮ ᱟᱹᱞᱤᱧ ᱱᱚᱰᱮ ᱠᱟᱛᱷᱟ ᱞᱤᱧ ᱢᱩᱪᱟᱹᱫᱟ᱾